ᱡᱚᱛᱚ ᱠᱚ ᱡᱚᱦᱟᱨ, ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱥᱛᱟ ᱵᱮᱱᱟᱣ ᱦᱩᱭᱩᱜ ᱠᱟᱱᱟ, ᱨᱩᱴᱤ ᱵᱮᱱᱟᱜ ᱠᱟᱱᱟ᱾ ᱟᱨ ᱱᱚᱜᱼᱚᱭ ᱱᱚᱰᱮ ᱵᱮᱱᱟᱜ ᱠᱟᱱᱟ, ᱱᱚᱣᱟ ᱫᱚ ᱠᱟᱱᱟ ᱱᱚᱜᱼᱚᱭ ᱢᱟᱛᱠᱚᱢ ᱛᱤᱠᱤ᱾ ᱩᱱᱟᱹᱜ ᱫᱤᱱ ᱞᱟᱜᱟᱜ ᱠᱟᱱᱟ ᱱᱚᱣᱟ ᱵᱮᱱᱟᱣ ᱨᱮ, ᱪᱮᱫ ᱤᱧ ᱞᱟᱹᱭᱟ᱾ ᱯᱮ ᱫᱤᱱ ᱠᱷᱚᱱ ᱞᱮ ᱦᱮᱰᱮᱡ ᱮᱫᱟ, ᱟᱹᱣᱨᱤ ᱱᱤᱛ ᱦᱚᱸ ᱤᱥᱤᱱᱚᱜᱼᱟ᱾ ᱥᱮᱛᱟᱜ, ᱛᱤᱠᱤᱱ, ᱟᱹᱭᱩᱵ ᱛᱤᱱᱟᱹᱜ ᱴᱟᱭᱤᱢ ᱞᱮ ᱦᱮᱰᱮᱡ ᱠᱟᱫᱟ᱾ ᱛᱮᱦᱮᱧ ᱫᱚ ᱛᱤᱥᱨᱟ ᱫᱤᱱ ᱠᱟᱱᱟ, ᱢᱮᱱ ᱫᱟᱠᱚ ᱯᱮ ᱯᱩᱱ ᱫᱤᱱ ᱱᱚᱝᱠᱟ ᱜᱮ ᱦᱮᱰᱮᱡ ᱤᱫᱤ ᱦᱩᱭᱩᱜᱼᱟ, ᱛᱚᱵ ᱡᱟᱠᱮ ᱱᱚᱣᱟ ᱯᱩᱨᱟᱹ ᱱᱚᱨᱚᱢᱚᱜᱼᱟ᱾ ᱱᱤᱛᱚᱜ ᱡᱮᱥᱮ ᱱᱚᱣᱟ ᱯᱷᱩᱞᱟᱹᱣ ᱠᱟᱱᱟ ᱱᱚᱝᱠᱟ ᱥᱮ, ᱟᱫᱚ ᱚᱱᱟ ᱯᱩᱨᱟᱹ ᱵᱟᱫ ᱨᱮ ᱜᱚᱥᱚ ᱪᱟᱵᱟᱜᱼᱟ᱾ ᱤᱧ ᱦᱚᱸ ᱯᱷᱟᱥᱴ ᱴᱟᱭᱤᱢ ᱱᱚᱣᱟᱧ ᱤᱥᱤᱱ ᱮᱫᱟ, ᱟᱫᱚ ᱜᱚᱜᱚᱭ ᱞᱟᱹᱭ ᱠᱟᱫᱤᱧᱟ ᱚᱱᱠᱟ ᱦᱟᱸᱜ ᱤᱥᱤᱱᱚᱜᱼᱟ ᱦᱟᱸᱜ ᱯᱩᱱ ᱫᱤᱱ ᱵᱟᱫ ᱜᱟᱱ ᱨᱮ᱾ ᱯᱟᱨᱟᱴᱷᱟ ᱡᱚᱢᱮ ᱞᱟᱜᱟᱣ ᱠᱟᱱᱟ ᱱᱚᱛᱮ ᱨᱮ᱾ ᱫᱟᱹᱦᱤ ᱦᱩᱭᱱᱟ ᱨᱮ ᱡᱚᱠᱷᱚᱱ᱾ ᱟᱨ ᱛᱤᱦᱤᱧ ᱫᱚ ᱯᱩᱨᱟᱹ ᱱᱚᱣᱟ ᱠᱤᱪᱮᱱ ᱠᱞᱤᱱ ᱞᱟᱹᱜᱤᱫ ᱞᱤᱧ ᱯᱩᱨᱟᱹ ᱢᱟᱹᱭᱞᱟᱹᱣ ᱠᱟᱱᱟ᱾ ᱚᱱᱟ ᱵᱷᱤᱛᱨᱤ ᱵᱟᱨᱦᱮ ᱠᱟᱪᱟ ᱧᱮᱞᱚᱜᱼᱟ ᱵᱟᱨᱦᱮ ᱠᱷᱚᱱ ᱢᱟ, ᱟᱨ ᱵᱷᱤᱛᱨᱤ ᱨᱮᱢᱟ ᱟᱭᱢᱟ ᱰᱷᱮᱨ ᱢᱟᱹᱭᱞᱟᱹ ᱛᱟᱦᱮᱱᱟ, ᱪᱮᱫ ᱠᱚᱪᱚ ᱦᱟᱱᱟ ᱱᱟᱣᱟ, ᱛᱚ ᱚᱱᱟᱜᱮ ᱛᱤᱦᱤᱧ ᱫᱚᱞᱤᱧ ᱟᱨᱮᱧᱡᱟ᱾ ᱛᱚ ᱥᱚᱵ ᱱᱤᱛᱚᱜ ᱫᱚ ᱱᱟᱥᱛᱟ ᱵᱟᱲᱟ ᱦᱩᱭ ᱞᱮᱱ ᱜᱮ᱾ ᱟᱨ ᱱᱚᱜᱼᱚᱭ ᱛᱮᱦᱮᱧᱟᱜ ᱱᱟᱥᱛᱟ ᱫᱚ ᱨᱩᱴᱤ ᱟᱨ ᱜᱷᱩᱜᱽᱱᱤ, ᱪᱟᱱᱟ ᱟᱞᱩ ᱨᱮᱭᱟᱜ᱾ ᱛᱚ ᱱᱚᱜᱼᱚᱭ ᱠᱤᱪᱮᱱ ᱚᱠᱟ ᱞᱮᱠᱟ ᱯᱩᱨᱟᱹ ᱜᱟᱡᱟᱲ ᱪᱟᱵᱟᱣ ᱠᱟᱱᱟ, ᱱᱚᱣᱟ ᱜᱮ ᱱᱤᱛᱚᱜ ᱥᱟᱶᱦᱟᱭ ᱦᱩᱭᱩᱜᱼᱟ ᱟᱨ ᱯᱩᱨᱟᱹ ᱵᱷᱤᱛᱨᱤ ᱥᱮᱫ ᱥᱟᱯᱷᱟᱭ ᱦᱩᱭᱩᱜᱼᱟ᱾ ᱟᱨᱮ ᱱᱚᱣᱟ ᱠᱚᱫᱚ ᱱᱚᱰᱮ ᱪᱮᱫ ᱵᱮᱱ ᱫᱚᱦᱚ? ᱛᱚ ᱪᱚᱞᱚᱧ ᱫᱷᱩᱨᱟᱹᱣ ᱞᱮᱱ ᱜᱮ ᱱᱤᱛᱚᱜ, ᱵᱟᱠᱷᱟᱱ ᱫᱚ ᱞᱮᱴᱚᱜᱼᱟ, ᱫᱟᱠᱟ ᱤᱥᱤᱱ ᱦᱩᱭᱩᱜᱼᱟ ᱟᱨᱦᱚᱸ᱾ ᱦᱩᱭᱩᱜ ᱠᱟᱱᱟ ᱱᱚᱣᱟ ᱠᱚ᱾ ᱛᱚᱵᱮ ᱠᱞᱤᱱ ᱚᱜᱼᱟ, ᱵᱟᱠᱷᱟᱱ ᱚᱸᱰᱮ ᱠᱷᱚᱱ ᱵᱟᱝ ᱠᱞᱤᱱᱚᱜᱼᱟ᱾ ᱛᱚ ᱢᱤᱫ ᱫᱷᱟᱣ ᱫᱚᱦᱚ ᱪᱟᱵᱟᱭᱟ᱾ ᱦᱮᱸ? ᱦᱮᱸ, ᱥᱟᱢᱵᱟᱣ ᱢᱮ ᱵᱚᱞᱮ᱾ ᱟᱨ ᱱᱚᱜᱼᱚᱭ ᱯᱩᱨᱟᱹ ᱥᱟᱢᱟᱱ ᱞᱮ ᱩᱰᱩᱠ ᱪᱟᱵᱟ ᱠᱮᱫᱟ᱾ ᱟᱨ ᱱᱩᱠᱤᱱ ᱵᱟᱱᱟᱨ ᱠᱚᱨᱮᱧ ᱞᱟᱜᱟᱣ ᱠᱮᱫ ᱠᱤᱱᱟ᱾ ᱟᱨ ᱦᱟᱱᱮ ᱦᱟᱱᱟ ᱠᱚᱨᱮ ᱦᱚᱸ ᱜᱚᱴᱟ ᱥᱟᱢᱟᱱ᱾ ᱛᱚ ᱡᱚᱞᱫᱤ ᱡᱚᱞᱫᱤ ᱥᱟᱯᱷᱟᱭ ᱦᱩᱭᱩᱜᱼᱟ᱾ ᱟᱨ ᱛᱤᱠᱤᱱ ᱵᱟᱠᱷᱨᱟ ᱦᱚᱸ ᱟᱹᱣᱨᱤ ᱤᱥᱤᱱ ᱦᱩᱭᱩᱜᱼᱟ ᱚᱱᱟᱛᱮ᱾ ᱟᱨ ᱢᱚᱱᱳᱡᱽ ᱫᱚ ᱚᱱᱟᱨᱮ ᱚᱱᱟ ᱠᱚᱭ ᱥᱟᱢᱵᱟᱣᱮᱫ ᱛᱟᱞᱮᱭᱟ, ᱚᱠᱟ ᱠᱟᱹᱴᱤᱡ ᱟᱨ ᱞᱟᱹᱴᱩᱣᱟᱜ ᱨᱮ, ᱢᱚᱛᱞᱚᱵ ᱥᱯᱮᱥ ᱡᱮᱢᱚᱱ ᱵᱟᱧᱪᱟᱜ᱾ ᱦᱳᱭ, ᱱᱚᱣᱟ ᱟᱭᱢᱟ ᱰᱷᱮᱨ ᱚᱱᱟ ᱠᱚᱱᱴᱮᱱᱟᱨ, ᱚᱱᱟ ᱠᱚᱞᱮ ᱫᱚᱦᱚ ᱠᱟᱫᱟ᱾ ᱡᱟᱦᱟᱸᱭ ᱚᱱᱮ ᱚᱱᱠᱟ ᱯᱮᱲᱟ ᱠᱚ ᱦᱤᱡᱩᱜᱼᱟ ᱥᱟᱺᱜᱤᱧ ᱥᱚᱢᱚᱭ ᱫᱚ ᱩᱛᱩ ᱠᱚ ᱠᱩᱞ ᱥᱮ ᱡᱟᱦᱟᱱᱟᱜ, ᱛᱚ ᱚᱱᱟ ᱴᱤᱯᱷᱤᱱ ᱣᱟᱯᱟᱥ ᱵᱟᱠᱚ ᱟᱹᱜᱩ ᱨᱩᱣᱟᱹᱲ ᱠᱟᱜᱼᱟ ᱥᱮ, ᱛᱚ ᱚᱱᱟᱛᱮ ᱚᱱᱟ ᱯᱟᱨᱥᱮᱞ ᱣᱟᱞᱟ ᱡᱚ ᱰᱟᱵᱵᱟ ᱠᱟᱱᱟ, ᱚᱱᱟ ᱨᱮᱜᱮ ᱞᱮ ᱮᱢᱟ ᱜᱚᱫ ᱟᱠᱚᱣᱟ ᱟᱨ ᱠᱚ ᱪᱷᱮᱵᱟ ᱠᱚ ᱠᱮ ᱚᱱᱟ ᱫᱚ ᱚᱱᱟᱛᱮ᱾ ᱟᱨ ᱦᱟᱹᱱᱤ ᱦᱟᱱᱛᱮ ᱨᱮ ᱯᱨᱚᱠᱟᱥ ᱵᱟᱹᱵᱩ ᱦᱚᱸ ᱯᱩᱨᱟᱹᱭ ᱞᱟᱜᱟᱣ ᱠᱟᱱᱟ᱾ ᱚᱱᱟ ᱛᱤᱱᱟᱹᱜ ᱠᱟᱹᱴᱤᱡ ᱠᱟᱹᱴᱤᱡᱟᱜ ᱦᱮᱱᱟᱜᱼᱟ, ᱵᱟᱝ ᱦᱚᱸ ᱚᱱᱟ ᱯᱞᱟᱥᱴᱤᱠ ᱣᱟᱞᱟ, ᱚᱱᱟ ᱫᱚ ᱞᱟᱹᱴᱩᱣᱟᱜ ᱨᱮ ᱥᱟᱢᱵᱟᱣ ᱢᱮ᱾ ᱛᱚ ᱡᱟᱭᱜᱟ ᱠᱚ ᱮᱢ ᱮᱥᱮᱫ ᱛᱟᱵᱚᱱ᱾ ᱤᱭᱟᱹ, ᱟᱨ ᱵᱩᱡᱷᱟᱹᱣ ᱫᱟᱢ? ᱩᱰᱩᱝ ᱫᱟᱞᱮ, ᱟᱨᱞᱮ ᱥᱟᱢᱵᱟᱣ ᱦᱚᱨᱟᱭᱮᱫᱟ, ᱠᱤᱭᱩᱸᱠᱤ ᱫᱟᱠᱟ ᱤᱥᱤᱱ ᱦᱩᱭᱩᱜᱼᱟ ᱛᱚ, ᱩᱥᱟᱹᱨᱟ ᱩᱥᱟᱹᱨᱟ ᱞᱮ ᱤᱭᱟᱹᱭᱮᱫᱟ᱾ ᱟᱨ ᱡᱟᱹᱥᱛᱤ ᱫᱚ ᱵᱟᱝ ᱢᱟᱹᱭᱞᱟᱹᱣᱟ, ᱮᱠᱮᱱ ᱞᱮ ᱟᱹᱣᱞᱟᱹᱣ ᱠᱟᱱ ᱛᱟᱦᱮᱱᱟ, ᱚᱱᱟ ᱜᱮᱞᱮ ᱥᱟᱢᱵᱟᱣ ᱠᱟᱜ ᱠᱟᱱᱟ᱾ ᱦᱟᱱᱮ ᱯᱨᱚᱠᱟᱥ ᱵᱟᱹᱵᱩ ᱫᱟᱜ ᱮ ᱟᱹᱜᱩ ᱠᱮᱫᱟ ᱱᱤ᱾ ᱟᱨ ᱱᱤᱛᱚᱜ ᱫᱚ ᱞᱟᱜᱽᱵᱷᱟᱜᱽ ᱚᱱᱟ ᱠᱤᱪᱮᱱ ᱥᱟᱯᱷᱟ ᱞᱮ ᱥᱟᱹᱛ ᱠᱮᱫᱟ᱾ ᱟᱨ ᱱᱤᱛᱚᱜ ᱵᱟᱵᱟ ᱥᱠᱩᱞ ᱠᱷᱚᱱ ᱦᱤᱡᱩᱜ ᱴᱟᱭᱤᱢ ᱦᱚᱸ ᱦᱩᱭᱩᱜ ᱠᱟᱱᱟ ᱥᱮ, ᱛᱚ ᱦᱚᱸᱜᱼᱚᱭ ᱫᱟᱠᱟ ᱦᱚᱸ ᱪᱚᱸᱫᱟ ᱴᱷᱤᱠ ᱠᱟᱱᱟ, ᱦᱟᱱᱮ ᱤᱥᱤᱱᱚᱜ ᱠᱟᱱᱟ᱾ ᱱᱤᱛᱚᱜ ᱫᱚ ᱩᱛᱩᱭ ᱦᱩᱭᱩᱜᱼᱟ᱾ ᱛᱮᱦᱮᱧ ᱫᱚ ᱵᱮᱱᱟᱜᱼᱟ ᱨᱚᱠᱚᱡ ᱩᱛᱩ᱾ ᱱᱤᱛᱚᱜ ᱫᱚ ᱦᱩᱭ ᱴᱷᱤᱠ ᱠᱟᱱᱟ ᱵᱟᱵᱩᱣᱟᱜ ᱦᱤᱡᱩᱜ ᱥᱚᱢᱚᱭ, ᱦᱤᱡᱩᱜ ᱠᱟᱱᱟᱭ ᱦᱟᱸᱜ ᱛᱚ᱾ ᱟᱫᱚ ᱠᱷᱟᱹᱞᱤ ᱵᱟᱹᱣᱮᱧᱟ, ᱛᱮᱦᱮᱧ ᱫᱚ ᱟᱡ ᱜᱤᱧ ᱤᱭᱟᱹᱭᱟ᱾ आ गया बेटा? आज तो तुम बहू नहीं कर पाए हमको। चलो कपड़ा चेंज कर लो। आज रसोई बना रहे हैं फिर। ᱦᱮᱸ, ᱨᱚᱠᱚᱡ ᱠᱩᱥᱤᱛᱮ ᱫᱚᱱ ᱵᱟᱲᱟᱭᱟ ᱱᱟ᱾ चलो चेंज कर लो कपड़ा। ᱛᱚ ᱱᱚᱜᱼᱚᱭ ᱨᱚᱠᱚᱡ ᱩᱛᱩ ᱵᱮᱱᱟᱜ ᱠᱟᱱᱟ, ᱟᱨ ᱱᱚᱜᱼᱚᱭ ᱯᱩᱨᱟᱹ ᱢᱚᱴᱟ ᱢᱚᱴᱟ ᱨᱚᱠᱚᱡ ᱠᱚ ᱱᱩᱠᱩ᱾ ᱤᱥᱤᱱ ᱴᱷᱤᱠ ᱠᱟᱱᱟ, ᱫᱮᱠᱷ ᱠᱩᱯᱥᱮᱧ ᱞᱟᱜᱟᱣᱟᱜ ᱠᱟᱱᱟ᱾ ᱟᱨ ᱱᱩᱠᱩ ᱨᱚᱠᱚᱡ ᱫᱚ ᱦᱚᱞᱟ ᱞᱮ ᱦᱟᱛᱟᱣ ᱟᱠᱟᱫ ᱠᱚᱣᱟ᱾ ᱦᱚᱞᱟ ᱥᱠᱩᱞ ᱠᱷᱚᱡ ᱞᱮ ᱦᱤᱡᱩᱜ ᱠᱟᱱ ᱛᱟᱦᱮᱸ ᱥᱮ, ᱵᱟᱨᱭᱟ ᱦᱟᱲᱟᱢ ᱵᱩᱲᱦᱤ ᱚᱱᱛᱮ ᱨᱮᱠᱤᱱ ᱫᱚᱠᱟᱱ ᱠᱟᱜ ᱠᱚ ᱛᱟᱦᱮᱱᱟ᱾ ᱫᱚᱠᱟᱱ ᱢᱚᱛᱞᱚᱵ ᱚᱱᱟ ᱟᱞᱮ ᱦᱤᱡᱩᱜ ᱣᱟᱞᱟ ᱨᱟᱥᱛᱟ ᱨᱮᱜᱮ᱾ ᱟᱨ ᱟᱞᱮ ᱦᱚᱸ ᱟᱭᱢᱟ ᱫᱤᱱ ᱠᱷᱚᱡ ᱥᱮ ᱨᱚᱠᱚᱡ ᱡᱚᱢ ᱥᱟᱱᱟᱭᱮᱫ ᱞᱮ ᱛᱟᱦᱮᱱᱟ, ᱟᱫᱚ ᱥᱚᱭᱳᱜᱽ ᱩᱱᱠᱤᱱ ᱠᱤᱱ ᱵᱷᱮᱴᱟᱣ ᱮᱱᱟ, ᱛᱚᱞᱮ ᱦᱟᱛᱟᱣ ᱠᱮᱫ ᱠᱚᱣᱟ᱾ ᱯᱩᱨᱟᱹ 5 ᱠᱤᱞᱳ ᱞᱮ ᱦᱟᱛᱟᱣ ᱠᱮᱫ ᱠᱚᱣᱟ᱾ ᱢᱚᱛᱞᱚᱵ ᱥᱚᱥᱛᱟ ᱠᱤᱱ ᱮᱢᱚᱜ ᱠᱟᱱ ᱛᱟᱦᱮᱸᱫ, 50 ᱨᱩᱯᱤᱭᱟ᱾ ᱩᱪᱟᱹᱲ ᱠᱮᱫ ᱠᱚᱣᱟ᱾ ᱛᱚ ᱚᱱᱟ ᱞᱩᱭᱦᱟᱹ ᱠᱟᱹᱴᱤᱡ ᱮᱱ ᱛᱟᱹᱞᱤᱧᱟ, ᱚᱱᱟᱛᱮ ᱱᱟᱣᱟᱴᱟᱜ ᱞᱤᱧ ᱩᱪᱟᱹᱲ ᱠᱮᱫ ᱠᱚᱣᱟ᱾ ᱟᱨ ᱞᱤᱧ ᱨᱟᱥᱮ ᱠᱚᱣᱟ, ᱱᱩᱠᱩ ᱨᱚᱠᱚᱡ ᱨᱟᱥᱮ᱾ ᱵᱟᱝ ᱡᱩᱞ ᱠᱟᱜ ᱫᱚ᱾ ᱥᱤᱫᱷᱟᱹ ᱧᱚᱜ᱾ ᱟᱹᱰᱤ ᱥᱤᱵᱤᱞ ᱥᱚ ᱢᱟᱥᱚᱜ ᱠᱟᱱᱟ᱾ ᱤᱥᱤᱱ ᱱᱟ ᱛᱚ, ᱵᱟᱹᱴᱤ ᱱᱚᱜᱼᱚᱭ ᱩᱰᱩᱠ ᱴᱷᱤᱠ ᱠᱟᱫᱟ᱾ ᱱᱤᱛᱚᱜ ᱫᱚᱧ ᱞᱩᱭ ᱛᱟᱞᱮᱭᱟ ᱡᱚᱛᱚ ᱦᱚᱲ ᱞᱟᱹᱜᱤᱫ, ᱠᱤᱭᱩᱸᱠᱤ ᱟᱹᱰᱤ ᱥᱟᱸᱜᱮ ᱦᱚᱲ ᱞᱮ ᱥᱮ, ᱵᱟᱠᱷᱟᱡ ᱫᱚ ᱚᱠᱚᱭᱟᱜ ᱫᱚ ᱰᱷᱮᱨᱚᱜᱼᱟ, ᱚᱠᱚᱭᱟᱜ ᱫᱚ ᱠᱚᱢᱚᱜᱼᱟ, ᱚᱱᱟᱛᱮᱧ ᱦᱟᱹᱴᱤᱧ ᱴᱷᱤᱠ᱾ ᱳ ᱵᱷᱟᱭ, ᱵᱟᱹᱵᱩ᱾ ᱵᱟᱹᱵᱩ ᱫᱚ ᱚᱲᱟᱜ ᱵᱷᱤᱛᱨᱤ ᱨᱮ ᱥᱟᱭᱠᱮᱞᱤᱝ ᱫᱟᱭ᱾ ᱛᱷᱚᱲᱟ ᱦᱚᱨ ᱞᱟᱹᱴᱩ ᱢᱟᱪᱷᱟ ᱤᱭᱟᱹᱛᱮ ᱱᱩᱭᱟᱜ ᱥᱟᱭᱠᱮᱞ ᱱᱚᱰᱮ ᱟᱹᱪᱩᱨᱚᱜ ᱠᱟᱱ ᱛᱟᱭᱟ, ᱢᱚᱡᱽ ᱜᱮ ᱪᱟᱞᱟᱣ ᱵᱟᱭ᱾ ᱥᱤᱛᱩᱝ ᱨᱮ ᱛᱤᱱᱟᱹᱜ ᱟᱹᱰᱤ ᱥᱤᱛᱩᱝ ᱠᱟᱱᱟ ᱱᱤᱛᱚᱜ ᱥᱮ, ᱚᱱᱟᱛᱮ ᱴᱟᱭᱤᱢ ᱯᱟᱥᱚᱜ ᱛᱟᱭᱟ ᱵᱟᱹᱵᱩ ᱱᱤᱭᱟᱹ ᱥᱟᱭᱠᱮᱞ ᱤᱭᱟᱹ ᱛᱮᱜᱮ ᱛᱚ ᱯᱷᱳᱱ ᱧᱮᱞᱮ ᱠᱚᱢ ᱠᱟᱫᱟ, ᱠᱷᱟᱡ ᱫᱤᱱ ᱵᱷᱟᱨ ᱯᱷᱳᱱ ᱜᱮ ᱧᱮᱞ ᱵᱟᱲᱟᱭᱮᱫ ᱛᱟᱦᱮᱱᱟ᱾ ᱟᱹᱰᱤ ᱠᱟᱹᱢᱤ ᱨᱮᱭᱟᱜ ᱦᱩᱭᱱᱟ ᱱᱚᱣᱟ ᱥᱟᱭᱠᱮᱞ ᱦᱚᱸ᱾ ᱪᱚᱞᱚ᱾ देखो, मम्मी का हैप्पी बर्थडे हो रहा है। हैप्पी बर्थडे फूकी क्या? ये तो बुझ ही नहीं रही है। मरीच है। ᱢᱟᱹᱨᱤᱪ ᱥᱮ ᱵᱟᱹᱵᱩᱣᱟᱜ ᱠᱚᱢᱮᱰᱤ ᱦᱩᱭᱩᱜ ᱠᱟᱱᱟ᱾ ᱟᱨ ᱛᱤᱦᱤᱧ ᱫᱚ ᱫᱟᱠᱟ ᱩᱛᱩ ᱫᱚ ᱨᱚᱠᱚᱡ ᱩᱛᱩ ᱜᱮ ᱟᱨ ᱚᱱᱟ ᱠᱩᱪᱟᱹ ᱪᱟᱴᱱᱤ᱾ बहुत टेस्टी। बाबू कैसे खा रहा है? बहुत ᱴᱮᱥᱴᱤ ᱨᱚᱠᱚᱡ᱾ ᱡᱚᱛᱚ ᱠᱷᱚᱡ ᱰᱷᱮᱨ ᱨᱚᱠᱚᱡ ᱱᱩᱭ ᱜᱮ ᱡᱚᱢᱟ᱾ दिखा दो रोकोई, हाथ से दिखा दो। वो मेथी है, मेथी। बाबू, रोकोई दिखा दो हाथ से। कहाँ रे? हाँ। ᱫᱟᱠᱟ ᱠᱚ ᱡᱚᱢ ᱵᱟᱲᱟ ᱦᱩᱭᱱᱟ ᱱᱤᱛᱚᱜ᱾ ᱟᱨ ᱱᱤᱛᱚᱜ ᱮᱠᱫᱚᱢ ᱛᱤᱠᱤᱱ ᱚᱠᱛᱮ ᱡᱤᱨᱟᱹᱜ ᱥᱟᱱᱟ ᱠᱟᱱᱟ᱾ ᱟᱨ ᱵᱟᱹᱵᱩ ᱫᱚ ᱱᱚᱜᱼᱚᱭ ᱱᱚᱰᱮ ᱦᱮᱡ ᱟᱠᱟᱱᱟ᱾ ᱪᱮᱫ ᱮ ᱪᱤᱠᱟᱹᱭᱮᱫ ᱠᱟᱱᱟ? ᱱᱚᱜᱼᱚᱭ ᱞᱟᱛᱟᱨ ᱨᱮ ᱦᱮᱡ ᱟᱠᱟᱱᱟ᱾ ᱟᱨ ᱡᱤᱨᱟᱹᱣ ᱜᱮ ᱵᱟᱭ ᱡᱤᱨᱟᱹᱜᱼᱟ᱾ ᱵᱟᱹᱵᱩ, ᱵᱟᱹᱵᱩ, ᱦᱟᱹᱱᱤ ᱱᱚᱰᱮ ᱥᱟᱭᱠᱞᱤᱝ ᱫᱟ ᱱᱚᱜᱼᱚᱭ᱾ ᱟᱨ ᱫᱤᱫᱤ ᱠᱩᱲᱤ ᱫᱚᱭ ᱦᱚᱨᱦᱚ ᱟᱠᱟᱫᱮ ᱛᱟᱹᱞᱤᱧᱟ᱾ ᱮᱠᱫᱚᱢ ᱡᱤᱨᱟᱹᱜ ᱜᱮ ᱵᱟᱭ ᱢᱮᱱᱟ ᱱᱩᱭ ᱜᱤᱫᱽᱨᱟᱹ ᱛᱚ᱾ ᱪᱚᱞᱚ, ᱱᱩᱭ ᱨᱮᱥᱴ ᱠᱟᱱᱟ ᱵᱮᱴᱟ᱾ ᱢᱟ, ᱟᱨ ᱡᱟᱵᱮᱢ ᱯᱟᱲᱦᱟᱜᱼᱟ ᱦᱟᱸᱜ, ᱩᱱ ᱥᱚᱢᱚᱭ ᱫᱚ ᱡᱟᱹᱯᱤᱫ ᱢᱮ ᱱᱟ᱾ ᱛᱚ ᱩᱱᱤ ᱫᱚ ᱵᱟᱭ ᱟᱨᱟᱢᱚᱜᱼᱟ᱾ ᱚᱱᱮ ᱚᱱᱠᱟ ᱟᱫᱚ ᱪᱟᱞᱟᱣ ᱵᱟᱲᱟᱭᱟ, ᱫᱤᱫᱤ ᱦᱚᱸᱭ ᱜᱚᱲᱚᱣᱟᱭ ᱠᱟᱱᱟ ᱥᱚᱸᱜᱮ ᱥᱚᱸᱜᱮ᱾ ᱟᱞᱚᱢ ᱚᱱᱠᱟᱭᱟ ᱵᱮᱴᱟ ᱚᱸᱰᱮ᱾ ᱟᱫᱚ ᱛᱟᱦᱮᱸ ᱦᱟᱛᱟᱲ ᱦᱚᱪᱚᱱ, ᱜᱟᱛᱮ ᱵᱟᱲᱟ ᱦᱟᱛᱟᱲ ᱦᱚᱪᱚᱱ᱾ ᱛᱚ ᱪᱚᱞᱚ, ᱛᱮᱦᱮᱧᱟᱜ ᱵᱞᱚᱜ ᱫᱚ ᱱᱮᱰᱮ ᱜᱮ ᱢᱩᱪᱟᱹᱫᱚᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ, ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱥᱮᱬᱟ ᱥᱮᱬᱟ᱾ ᱢᱟ ᱛᱚᱵᱮ ᱡᱚᱛᱚ ᱠᱚ ᱡᱚᱦᱟᱨ ᱜᱮ᱾